ᱢᱚᱴᱨᱟ ᱟᱹᱜᱩ ᱛᱮ ᱦᱮᱡ ᱠᱟᱱᱟ, ᱧᱮᱞ ᱢᱮ, ᱢᱟᱱᱮ ᱜᱮᱸᱫᱽᱨᱮᱡ ᱵᱚᱞ ᱧᱮᱞ ᱞᱟᱹᱜᱤᱫ ᱛᱮ᱾ ᱟᱨᱮ ᱵᱟᱯ ᱨᱮ! ᱜᱟᱛᱮ ᱠᱚ ᱟᱨ ᱵᱚᱭᱦᱟ ᱠᱚ, ᱟᱥᱚᱠ ᱯᱚᱱᱰᱟ ᱧᱟᱢ ᱠᱟᱜ ᱠᱤᱱᱟ ᱱᱚᱣᱟ ᱦᱟᱹᱛᱤᱢᱟᱨᱟ ᱟᱹᱛᱩ ᱨᱮ, ᱴᱷᱤᱠ ᱜᱮᱭᱟ? ᱫᱮᱞᱟ ᱵᱚᱱ ᱟᱥᱚᱠ ᱯᱚᱱᱰᱟ ᱵᱚᱱ ᱧᱮᱞ ᱞᱮᱠᱤᱱ ᱜᱮ᱾ ᱡᱚᱦᱟᱨ ᱜᱮ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱟᱥᱚᱜ ᱠᱟᱹᱱᱟᱹᱧ ᱢᱚᱡᱽ ᱟᱨ ᱱᱟᱯᱟᱭ ᱜᱮ ᱢᱮᱱᱟᱜ ᱯᱮᱭᱟ, ᱟᱨ ᱤᱧ ᱦᱚᱸ ᱢᱚᱡᱽ ᱟᱨ ᱱᱟᱯᱟᱭ ᱜᱮ ᱢᱤᱱᱟᱹᱧᱟ᱾ ᱜᱟᱛᱮ ᱠᱚ, ᱛᱮᱦᱮᱧ ᱫᱚ ᱠᱟᱱᱟ ᱢᱚᱝᱜᱚᱞᱵᱟᱨ ᱫᱤᱱ, 30 ᱛᱟᱹᱨᱤᱠᱷ ᱢᱟᱹᱦᱱᱟᱹ ᱨᱮᱭᱟᱜ, ᱡᱟᱱᱩᱣᱟᱨᱤ ᱢᱟᱹᱦᱱᱟᱹ, ᱟᱨ 2023, ᱴᱷᱤᱠ ᱜᱮᱭᱟ? ᱟᱨ ᱜᱟᱛᱮ ᱠᱚ, ᱛᱮᱦᱮᱧ ᱫᱚ ᱦᱟᱹᱛᱤᱢᱟᱨᱟ ᱟᱛᱳ ᱨᱮ, ᱴᱷᱤᱠ ᱜᱮᱭᱟ, ᱚᱸᱰᱮ ᱵᱚᱞ ᱜᱟᱛᱮ ᱠᱚ ᱫᱚᱦᱚ ᱠᱟᱜᱼᱟ, ᱯᱷᱟᱭᱱᱟᱞ ᱢᱟᱦᱟ ᱠᱟᱱᱟ, ᱴᱷᱤᱠ ᱜᱮᱭᱟ? ᱟᱨ ᱚᱸᱰᱮ ᱛᱷᱚᱲᱟ ᱪᱟᱞᱟᱣ ᱦᱩᱭᱩᱜᱼᱟ, ᱟᱨ ᱟᱯᱮ ᱠᱚᱦᱚᱸᱧ ᱧᱮᱞ ᱦᱚᱪᱚ ᱯᱮᱭᱟ, ᱴᱷᱤᱠ ᱜᱮᱭᱟ? ᱟᱯᱮ ᱠᱚᱱᱴᱤᱱᱤᱭᱩ ᱨᱮ ᱛᱟᱦᱮᱱ ᱛᱟᱯᱮ, ᱟᱹᱰᱤ ᱢᱚᱥᱛᱤ ᱵᱩᱡᱷᱟᱹᱜᱼᱟ, ᱟᱹᱰᱤ ᱨᱟᱹᱥᱠᱟᱹ ᱜᱮ, ᱟᱹᱰᱤ ᱡᱚᱢᱠᱟᱣ, ᱴᱷᱤᱠ ᱜᱮᱭᱟ? ᱟᱨ ᱵᱟᱲᱟᱭ ᱜᱮᱭᱟ ᱯᱮ, ᱟᱹᱰᱤ ᱯᱷᱟᱲᱚ ᱦᱩᱭᱩᱜᱼᱟ ᱯᱟᱥᱮᱡ ᱛᱮᱦᱮᱧᱟᱜ ᱵᱷᱤᱰᱤᱭᱳ᱾ ᱟᱨ ᱚᱱᱟᱛᱮ ᱠᱚᱱᱴᱤᱱᱤᱭᱩ ᱨᱮ ᱛᱟᱦᱮᱱ ᱛᱟᱯᱮ, ᱞᱟᱥᱴ ᱦᱟᱹᱵᱤᱡ ᱧᱮᱞ ᱨᱮᱭᱟᱜ ᱠᱩᱨᱩᱢᱩᱴᱩᱭ ᱛᱟᱵᱚᱱ ᱯᱮ, ᱴᱷᱤᱠ ᱜᱮᱭᱟ? ᱟᱨ ᱤᱧ ᱫᱚ ᱢᱤᱱᱟᱹᱧᱟ ᱦᱟᱹᱛᱤᱢᱟᱨᱟ ᱪᱚᱠ ᱨᱮ᱾ ᱟᱨ ᱫᱮᱞᱟ ᱵᱚᱱ ᱧᱮᱞᱟ ᱢᱤᱫ ᱡᱷᱟᱞᱟᱠ᱾ ᱴᱮ ᱴᱮ ᱴᱮ, ᱣᱟᱞᱤ ᱭᱳ, ᱦᱟᱹᱛᱤᱢᱟᱨᱟ ᱪᱚᱠ᱾ ᱤᱭᱟᱹ ᱨᱮ ᱵᱟᱯ ᱨᱮ, ᱧᱮᱞ ᱠᱮᱫᱟ ᱯᱮ ᱛᱚ ᱢᱚᱡᱽ ᱛᱮ? ᱴᱷᱤᱠ ᱜᱮᱭᱟ᱾ ᱛᱚᱵᱮ ᱜᱟᱛᱮ ᱠᱚ, ᱵᱟᱝ ᱵᱤᱞᱚᱢ ᱠᱟᱛᱮ ᱫᱮᱞᱟ ᱵᱚᱱ ᱪᱟᱞᱟᱣ ᱞᱮᱱ ᱜᱮ ᱵᱚᱞ ᱜᱟᱛᱮ ᱴᱟᱺᱰᱤ ᱥᱮᱫ ᱜᱮ, ᱴᱷᱤᱠ ᱜᱮᱭᱟ? ᱟᱨ ᱵᱚᱱ ᱧᱟᱯᱟᱢ ᱠᱚᱣᱟ᱾ ᱫᱮᱞᱟ, ᱵᱩᱡᱷᱟᱹᱜ ᱠᱟᱱ ᱜᱮᱭᱟ ᱯᱮ? ᱫᱮᱞᱟ ᱵᱚᱱ ᱠᱷᱟᱴᱟᱠ᱾ ᱟᱨ ᱜᱟᱛᱮ ᱠᱚ, ᱱᱚᱜᱼᱚᱭ ᱥᱮᱴᱮᱨ ᱱᱟ, ᱴᱷᱤᱠ ᱜᱮᱭᱟ, ᱥᱮᱴᱮᱨ ᱱᱟᱹᱧ, ᱥᱮᱴᱮᱨ ᱱᱟᱹᱧ, ᱥᱮᱴᱮᱨ ᱱᱟᱹᱧ᱾ ᱟᱨ ᱱᱚᱜᱼᱚᱭ ᱧᱮᱞ ᱯᱮ ᱜᱟᱛᱮ ᱠᱚ, ᱱᱚᱜᱼᱚ ᱱᱚᱰᱮ ᱜᱟᱹᱰᱤ ᱫᱚᱧ ᱫᱚᱦᱚ ᱠᱟᱜᱼᱟ, ᱴᱷᱤᱠ ᱜᱮᱭᱟ? ᱟᱨ ᱧᱮᱞ ᱛᱟᱵᱚᱱ ᱯᱮ, ᱱᱚᱣᱟ ᱠᱚᱨᱮ ᱜᱚᱴᱟ ᱜᱮ ᱜᱟᱹᱰᱤ ᱠᱚ ᱫᱚᱦᱚ ᱠᱟᱜᱼᱟ, ᱧᱮᱞ ᱛᱟᱵᱚᱱ ᱯᱮ᱾ ᱣᱟᱨᱮ ᱵᱟᱯ ᱨᱮ, ᱟᱹᱰᱤ ᱵᱷᱤᱲ ᱦᱳ, ᱵᱟᱯ ᱨᱮ, ᱵᱟᱯ ᱨᱮ, ᱟᱨᱮ ᱵᱟᱯ ᱨᱮ᱾ ᱴᱷᱤᱠ ᱜᱮᱭᱟ, ᱟᱨ ᱫᱮᱞᱟ ᱵᱚᱭᱦᱟ ᱠᱚ, ᱚᱱᱛᱮ ᱵᱷᱤᱛᱨᱤ ᱥᱮᱫ ᱵᱚᱱ ᱪᱟᱞᱟᱣ ᱞᱮᱱ ᱜᱮ, ᱟᱪᱪᱷᱟ, ᱴᱟᱺᱰᱤ ᱥᱮᱫ, ᱴᱷᱤᱠ ᱜᱮᱭᱟ? ᱟᱨ ᱱᱚᱜᱼᱚᱭ ᱵᱷᱤᱛᱨᱤ ᱥᱮᱫ ᱵᱚᱱ ᱵᱚᱞᱚᱜ ᱠᱟᱱᱟ ᱦᱟᱸᱜ, ᱟᱨ ᱪᱮᱫ ᱠᱚ ᱢᱮᱱᱟᱜᱼᱟ, ᱟᱨ ᱟᱯᱮ ᱞᱟᱥᱴ ᱦᱟᱹᱵᱤᱡ ᱛᱟᱦᱮᱱ ᱛᱟᱵᱚᱱ ᱯᱮ ᱵᱷᱤᱰᱤᱭᱳ ᱨᱮ, ᱟᱞᱚᱯᱮ ᱱᱟᱥᱮᱭᱟᱜ ᱵᱷᱤᱰᱤᱭᱳ ᱦᱚᱸ ᱟᱞᱚᱯᱮ ᱥᱠᱤᱯ ᱛᱟᱵᱚᱱᱟ, ᱟᱹᱰᱤ ᱢᱚᱡᱽ ᱯᱮ ᱵᱩᱡᱷᱟᱹᱣᱟ, ᱟᱹᱰᱤ ᱱᱟᱯᱟᱭ ᱜᱮ, ᱟᱹᱰᱤ ᱨᱟᱹᱥᱠᱟᱹ ᱜᱮ, ᱟᱹᱰᱤ ᱡᱚᱢᱠᱟᱣ ᱜᱮ, ᱴᱷᱤᱠ ᱜᱮᱭᱟ? ᱮᱠᱫᱚᱢ ᱱᱚᱝᱠᱟᱱ ᱦᱚᱲ ᱥᱚᱸᱜᱮ ᱧᱟᱯᱟᱢ ᱦᱚᱪᱚ ᱯᱮᱭᱟ᱾ ᱪᱮᱫ ᱯᱮ ᱢᱮᱱᱟ? ᱦᱩᱫᱤᱥ ᱫᱚ ᱵᱟᱹᱧ ᱦᱩᱫᱤᱥ ᱠᱟᱫᱟ, ᱢᱮᱱᱠᱷᱟᱱ ᱥᱟᱢᱱᱮ ᱨᱮ ᱡᱟᱦᱟᱸᱭ ᱠᱚ ᱦᱤᱡᱩᱜᱼᱟ ᱦᱟᱸᱜ, ᱩᱱᱠᱩ ᱜᱮ ᱧᱟᱯᱟᱢ ᱠᱚᱜ ᱛᱟᱵᱚᱱᱟ᱾ ᱯᱟᱞᱮ ᱥᱴᱮᱡ ᱥᱮᱫ ᱵᱚᱱ ᱪᱟᱞᱟᱣ ᱞᱮᱱ ᱜᱮ, ᱴᱷᱤᱠ ᱜᱮᱭᱟ? ᱯᱮᱲᱟ ᱦᱚᱲ ᱵᱚᱱ ᱧᱟᱯᱟᱢ ᱠᱚ ᱞᱟᱹᱜᱤᱫ, ᱤᱱᱟᱹ ᱠᱟᱛᱮ ᱵᱟᱫ ᱵᱟᱹᱠᱤ ᱫᱚᱧ ᱩᱫᱩᱜ ᱟᱯᱮᱭᱟ, ᱴᱷᱤᱠ ᱜᱮᱭᱟ? ᱟᱯᱮ ᱱᱟᱥᱮ ᱵᱷᱤᱰᱤᱭᱳ ᱟᱞᱚᱯᱮ ᱥᱠᱤᱯ ᱛᱟᱵᱚᱱᱟ, ᱫᱮᱞᱟ ᱵᱚᱱ ᱪᱟᱞᱟᱣ ᱞᱮᱱ ᱜᱮ, ᱯᱮᱲᱟ ᱦᱚᱲ ᱵᱚᱱ ᱧᱟᱯᱟᱢ ᱞᱮᱠᱚ ᱜᱮ, ᱤᱥᱠᱮ ᱵᱟᱫ ᱫᱚ ᱮᱴᱟᱜ ᱜᱮ ᱡᱟᱦᱟᱱᱟᱜ ᱜᱮᱧ ᱩᱫᱩᱜ ᱫᱟᱲᱮᱭᱟᱯᱮᱭᱟ, ᱴᱷᱤᱠ ᱜᱮᱭᱟ? ᱫᱮᱞᱟ ᱵᱚᱱ᱾ ᱱᱚᱜᱼᱚᱭ ᱵᱚᱭᱦᱟ ᱠᱚ, ᱥᱤᱲᱤ ᱨᱮ ᱨᱟᱠᱟᱵᱚᱜ ᱠᱟᱱᱟ, ᱴᱷᱤᱠ ᱜᱮᱭᱟ? ᱟᱨ ᱫᱮᱞᱟ ᱯᱮᱲᱟ ᱦᱚᱲ ᱵᱚᱱ ᱧᱟᱯᱟᱢ ᱞᱮᱠᱚ ᱜᱮ, ᱣᱟᱴ ᱤᱥ ᱵᱟ᱾ ᱱᱚᱣᱟ ᱟᱛᱳ ᱨᱮᱱ ᱫᱚ ᱦᱮᱰ ᱠᱟᱱᱟᱭ᱾ ᱦᱮᱸ, ᱴᱷᱤᱠ ᱜᱮᱭᱟ? ᱱᱩᱠᱩ ᱛᱟᱞᱮ ᱯᱮᱲᱟ ᱦᱚᱲ᱾ ᱮᱠᱫᱚᱢ ᱱᱩᱠᱩ ᱢᱚᱡᱽ ᱛᱮ ᱧᱮᱞ ᱦᱚᱪᱚ ᱞᱮᱠᱚ ᱜᱮ᱾ ᱦᱟᱯᱳᱭ, ᱚᱠᱟ ᱥᱮᱱ ᱫᱟᱹᱲ ᱫᱟ? ᱱᱩᱭ ᱢᱤᱫᱴᱮᱡ᱾ ᱢᱤᱫᱴᱮᱡ ᱫᱟᱫᱟ᱾ ᱱᱩᱭ ᱛᱟᱞᱮ ᱢᱤᱫᱴᱮᱡ᱾ ᱵᱟᱵᱟ ᱛᱟᱹᱠᱤᱱ ᱠᱤᱱ ᱪᱟᱞᱟᱣ ᱞᱟᱹᱜᱤᱫ ᱚᱠᱟ ᱥᱮᱫ ᱨᱮ ᱢᱮᱱᱟᱢᱟ? ᱟᱨ ᱤᱭᱟᱹ, ᱱᱩᱭ ᱢᱤᱫᱴᱮᱡ ᱦᱤᱨᱳ᱾ ᱱᱩᱭᱟᱜ ᱥᱴᱟᱭᱤᱞ ᱫᱚᱯᱮ ᱵᱟᱲᱟᱭᱟ, ᱮᱦᱚᱵ ᱠᱷᱚᱡ ᱜᱮᱯᱮ ᱵᱟᱲᱟᱭᱟ ᱱᱩᱭᱟᱜ ᱥᱴᱟᱭᱤᱞ ᱫᱚ, ᱴᱷᱤᱠ ᱜᱮᱭᱟ? ᱱᱚᱸᱰᱮ ᱵᱟᱝ ᱞᱟᱜᱟᱣ ᱠᱟᱛᱮ ᱱᱚᱸᱰᱮ, ᱴᱷᱤᱠ ᱜᱮᱭᱟ? ᱚᱸᱰᱮ ᱜᱮ ᱞᱟᱜᱟᱣ᱾ ᱥᱴᱮᱡ ᱟᱹᱰᱤ ᱢᱚᱡᱽ ᱠᱚ ᱵᱮᱱᱟᱣ ᱟᱠᱟᱫ᱾ ᱟᱨ ᱪᱮᱫᱟᱜ ᱱᱚᱝᱠᱟ ᱞᱟᱜᱟᱣ, ᱚᱱᱟ ᱫᱚ ᱵᱟᱹᱧ ᱵᱟᱲᱟᱭᱟ, ᱴᱷᱤᱠ ᱜᱮᱭᱟ? ᱵᱟᱵᱩᱞᱟᱞ ᱵᱟᱹᱵᱩ, ᱥᱤᱢᱤᱭᱟᱱ ᱵᱟᱹᱵᱩ, ᱪᱮᱫᱟᱜ ᱞᱟᱜᱟᱣ, ᱞᱟᱹᱭ ᱢᱮ᱾ ᱤᱭᱟᱹ ᱫᱚ ᱯᱟᱨᱟᱱ ᱵᱟᱹᱵᱩ᱾ ᱨᱳᱢᱤᱭᱳ ᱥᱴᱟᱭᱤᱞ ᱠᱟᱱᱟ ᱱᱚᱣᱟ ᱫᱚ ᱵᱟᱹᱵᱩ᱾ ᱟᱨᱮ ᱵᱟᱯ᱾ ᱟᱹᱰᱤ ᱥᱟᱨᱦᱟᱣ᱾ ᱛᱮᱦᱮᱧ ᱫᱚ ᱯᱷᱟᱭᱱᱟᱞ ᱜᱮᱠᱚ ᱧᱮᱞᱟ᱾ ᱪᱮᱫ ᱞᱮᱠᱟ ᱵᱚᱭᱦᱟ ᱠᱚ, ᱯᱮᱲᱟ ᱦᱚᱲ ᱥᱚᱸᱜᱮ ᱧᱟᱯᱟᱢ ᱦᱚᱪᱚ ᱠᱮᱫ ᱯᱮᱭᱟ, ᱴᱷᱤᱠ ᱜᱮᱭᱟ? ᱱᱤᱛᱚᱜ ᱫᱚ ᱟᱨᱦᱚᱸ ᱵᱚᱱ ᱧᱟᱯᱟᱢ ᱠᱚᱣᱟ ᱱᱚᱰᱮᱱ ᱠᱚ ᱦᱚᱲ, ᱱᱩᱠᱩ ᱡᱟᱨᱣᱟ ᱟᱠᱟᱱ ᱟᱨ ᱠᱚ ᱦᱮᱡ ᱥᱟᱸᱜᱮ ᱟᱠᱟᱱ ᱩᱱᱠᱩ ᱦᱚᱲ ᱠᱚ ᱥᱚᱸᱜᱮ ᱧᱟᱯᱟᱢ ᱦᱚᱪᱚ ᱯᱮᱭᱟ᱾ ᱟᱨ ᱪᱮᱫ ᱞᱮᱠᱟ ᱠᱚ ᱧᱮᱞᱮᱫ ᱠᱚᱣᱟ, ᱚᱠᱚᱭ ᱠᱚ ᱪᱮᱫ ᱞᱮᱠᱟ ᱠᱚ ᱪᱮᱠᱟᱭᱮᱫᱟ, ᱪᱮᱫ ᱠᱚ ᱪᱮᱠᱟᱭᱮᱫᱟ, ᱵᱟᱠᱚ ᱪᱮᱠᱟᱭᱮᱫᱟ, ᱴᱷᱤᱠ ᱜᱮᱭᱟ, ᱵᱚᱱ ᱧᱮᱞ ᱞᱮᱠᱚ ᱜᱮ᱾ ᱟᱨ ᱱᱚᱣᱟ ᱦᱟᱹᱛᱤᱢᱟᱨᱟ ᱨᱮ ᱚᱠᱟ ᱵᱚᱞ ᱜᱟᱛᱮ ᱦᱩᱭᱩᱜ ᱠᱟᱱᱟ ᱵᱚᱭᱦᱟ ᱠᱚ, ᱱᱚᱣᱟ ᱨᱮᱫᱚ ᱯᱷᱩᱴᱵᱚᱞ ᱜᱟᱛᱮ ᱫᱚ ᱵᱟᱝ ᱦᱩᱭᱩᱜ ᱠᱟᱱᱟ, ᱴᱷᱤᱠ ᱜᱮᱭᱟ, ᱢᱮᱱᱠᱷᱟᱱ ᱜᱮᱸᱫᱽᱨᱮᱡ ᱵᱚᱞ, ᱜᱮᱸᱫᱽᱨᱮᱡ ᱵᱚᱞ, ᱴᱷᱤᱠ ᱜᱮᱭᱟ᱾ ᱟᱨ ᱟᱯᱮ ᱥᱮᱫ ᱫᱚ ᱦᱩᱭᱩᱜ ᱠᱟᱱᱟ ᱥᱮ ᱵᱟᱝ ᱦᱩᱭᱩᱜ ᱠᱟᱱᱟ, ᱚᱱᱟ ᱫᱚ ᱵᱟᱹᱧ ᱵᱟᱲᱟᱭᱟ, ᱴᱷᱤᱠ ᱜᱮᱭᱟ, ᱢᱮᱱᱠᱷᱟᱱ ᱟᱞᱮ ᱥᱮᱫ ᱫᱚ ᱵᱚᱭᱦᱟ ᱠᱚ ᱜᱮᱸᱫᱽᱨᱮᱡ ᱵᱚᱞ ᱜᱟᱛᱮ ᱟᱹᱰᱤ ᱰᱷᱮᱨ ᱰᱷᱮᱨ ᱯᱚᱭᱥᱟ ᱨᱮᱭᱟᱜ ᱠᱚ ᱫᱚᱦᱚᱭᱮᱫᱟ, ᱴᱷᱤᱠ ᱜᱮᱭᱟ᱾ ᱴᱷᱤᱠ ᱜᱮᱭᱟ, ᱟᱫᱚ ᱚᱱᱟ ᱤᱭᱟᱹᱛᱮ ᱡᱟᱦᱟᱸᱭ ᱠᱚ ᱡᱩᱫᱤ ᱜᱮᱸᱫᱽᱨᱮᱡ ᱵᱚᱞ ᱨᱮᱭᱟᱜ ᱟᱹᱰᱤ ᱥᱚᱠᱤᱱ ᱦᱮᱱᱟᱜ ᱛᱟᱯᱮᱭᱟ, ᱟᱞᱮ ᱡᱷᱟᱲᱠᱷᱚᱸᱰ ᱨᱮ ᱯᱟᱠᱩᱲ ᱡᱮᱞᱟ ᱦᱤᱡᱩᱜ ᱛᱟᱵᱚᱱ ᱯᱮ, ᱯᱟᱠᱩᱲ ᱡᱮᱞᱟ, ᱴᱷᱤᱠ ᱜᱮᱭᱟ᱾ ᱟᱨ ᱵᱚᱭᱦᱟ ᱠᱚ, ᱫᱮᱞᱟ ᱵᱚᱱ ᱧᱮᱞ ᱞᱮᱠᱚ ᱜᱮ ᱢᱤᱫ ᱡᱷᱟᱞᱟᱠ ᱨᱮ ᱪᱮᱫ ᱞᱮᱠᱟ ᱠᱚ ᱛᱷᱤᱭᱟᱹᱭᱮᱫᱟ᱾ ᱮᱠᱫᱚᱢ ᱵᱟᱨᱟᱴ ᱵᱟᱨᱟᱴ ᱠᱚ ᱛᱷᱤᱭᱟᱹᱭᱮᱫᱟ ᱵᱚᱭᱦᱟ ᱠᱚ, ᱪᱮᱫ ᱢᱮᱱᱟ, ᱤᱧ ᱢᱟ ᱵᱚᱛᱚᱨ ᱜᱮ ᱵᱚᱭᱦᱟ ᱠᱚ, ᱚᱛ ᱠᱚ ᱛᱷᱤᱭᱟᱹ ᱵᱚᱛᱚᱨ ᱞᱮᱠᱟᱧ ᱟᱹᱭᱠᱟᱹᱣᱟ, ᱪᱮᱫ ᱞᱮᱠᱟ ᱢᱟᱱᱮ, ᱤᱧ ᱫᱚ ᱵᱟᱹᱧ ᱜᱟᱛᱮ ᱵᱟᱲᱟᱜᱼᱟ ᱰᱷᱮᱨ ᱫᱚ, ᱴᱷᱤᱠ ᱜᱮᱭᱟ, ᱢᱮᱱᱠᱷᱟᱱ ᱜᱟᱛᱮ ᱞᱮᱱᱠᱷᱟᱱ ᱟᱹᱰᱤ ᱨᱟᱲᱟ ᱜᱤᱧ ᱜᱟᱛᱮᱜᱼᱟ, ᱟᱫᱚ ᱵᱟᱹᱧ ᱜᱟᱛᱮ ᱵᱟᱲᱟᱜ ᱠᱟᱱᱟ᱾ ᱟᱨ ᱚᱱᱟᱛᱮ ᱫᱮᱞᱟ ᱵᱚᱱ ᱧᱮᱞ ᱞᱮᱠᱚ ᱜᱮ, ᱢᱤᱫ ᱡᱷᱟᱞᱟᱠ ᱵᱚᱱ ᱧᱮᱞ ᱞᱮᱠᱚ ᱜᱮ ᱪᱮᱫ ᱞᱮᱠᱟ ᱜᱮᱸᱫᱽᱨᱮᱡ ᱵᱚᱞ ᱠᱚ ᱜᱟᱛᱮ ᱫᱟᱲᱮᱭᱟᱜ ᱠᱟᱱᱟ᱾ ᱟᱨ ᱜᱟᱛᱮ ᱠᱚ, ᱱᱚᱣᱟ ᱜᱮᱸᱫᱽᱨᱮᱡ ᱵᱚᱞ ᱨᱮ ᱵᱚᱭᱦᱟ ᱠᱚ ᱛᱤᱱᱟᱹᱜ ᱦᱚᱲ ᱠᱚ ᱡᱟᱨᱣᱟ ᱟᱠᱟᱱᱟ, ᱛᱤᱱᱟᱹᱜ ᱥᱟᱸᱜᱮ, ᱵᱟᱯ ᱨᱮ, ᱯᱷᱩᱴᱵᱚᱞ ᱨᱮ ᱯᱟᱥᱮᱡ ᱩᱱᱟᱹᱜ ᱵᱟᱠᱚ ᱡᱟᱨᱣᱟᱜ ᱠᱟᱱᱟ, ᱴᱷᱤᱠ ᱜᱮᱭᱟ᱾ ᱟᱨ ᱟᱯᱮᱭᱟᱜ ᱢᱮᱫ ᱛᱮᱜᱮ ᱧᱮᱞ ᱯᱮ, ᱫᱮᱞᱟ ᱵᱚᱱ᱾ ᱢᱟ ᱧᱮᱞ ᱠᱚ ᱛᱟᱵᱚᱱ ᱯᱮ᱾ ᱟᱹᱰᱤ ᱢᱩᱥᱠᱤᱞᱮᱢ ᱟᱹᱭᱠᱟᱹᱣ ᱠᱮᱭᱟ ᱵᱚᱭᱦᱟ ᱠᱚ᱾ ᱡᱟᱭᱜᱟ ᱵᱟᱹᱧ ᱧᱟᱢ ᱮᱫᱟ ᱧᱮᱞ ᱠᱚ ᱨᱮᱭᱟᱜ, ᱟᱹᱰᱤ ᱢᱩᱥᱠᱤᱞᱮᱢ ᱟᱹᱭᱠᱟᱹᱣ ᱠᱮᱭᱟ᱾ ᱡᱟᱭᱜᱟ ᱜᱮᱛᱚ ᱵᱟᱹᱧ ᱧᱟᱢᱮᱫ ᱠᱟᱱ, ᱜᱚᱴᱟᱧ ᱥᱮᱸᱫᱽᱨᱟ ᱵᱟᱲᱟᱭᱮᱫ ᱠᱟᱱ ᱵᱚᱭᱦᱟ ᱠᱚ, ᱜᱚᱴᱟ ᱵᱮᱲᱦᱟᱧ ᱟᱹᱪᱩᱨᱚᱜ ᱠᱟᱱᱟ᱾ ᱟᱹᱰᱤ ᱢᱩᱥᱠᱤᱞᱮᱢ ᱟᱹᱭᱠᱟᱹᱣ ᱠᱮᱭᱟ᱾ ᱟᱨᱮ ᱵᱟᱯ ᱨᱮ᱾ ᱢᱟ ᱧᱮᱞ ᱠᱚ, ᱟᱯᱮᱭᱟᱜ ᱢᱮᱫ ᱛᱮᱜᱮ ᱧᱮᱞ ᱠᱚ ᱛᱟᱵᱚᱱ ᱯᱮ᱾ ᱢᱟ ᱧᱮᱞ ᱠᱚ, ᱜᱚᱴᱟ ᱵᱮᱲᱦᱟᱭ, ᱣᱟᱨᱮᱥ ᱵᱟ᱾ ᱢᱟ ᱧᱮᱞ ᱠᱚ ᱛᱟᱵᱚᱱ ᱯᱮ᱾ ᱛᱮᱦᱮᱧᱟᱜ ᱯᱷᱟᱭᱱᱟᱞ ᱜᱮᱢ ᱨᱮᱭᱟᱜ ᱞᱟᱥᱴ ᱨᱮᱡᱟᱞᱴ ᱫᱚ ᱱᱚᱣᱟ ᱵᱚᱱ ᱧᱮᱞᱟ᱾ ᱢᱟ ᱧᱮᱞ ᱠᱚ, ᱢᱚᱴᱚᱨ ᱥᱟᱭᱠᱮᱞ ᱨᱮ ᱫᱮᱡ ᱠᱟᱛᱮ ᱦᱚᱸᱠᱚ ᱧᱮᱞ ᱛᱟᱵᱚᱱᱟ, ᱟᱹᱰᱤ ᱢᱩᱥᱠᱤᱞᱮᱢ ᱟᱹᱭᱠᱟᱹᱣ ᱠᱮᱭᱟ᱾ ᱫᱟᱠᱟ ᱠᱚᱠᱚ ᱟᱹᱜᱩ ᱠᱟᱜ ᱵᱚᱭᱦᱟ ᱠᱚ ᱴᱤᱯᱷᱤᱱ ᱠᱚᱨᱮ, ᱟᱹᱰᱤ ᱟᱹᱰᱤ ᱩᱥᱟᱹᱨᱟ ᱠᱚ ᱜᱮᱭᱟ᱾ ᱪᱮᱫ ᱮᱢ ᱢᱮᱱᱟ ᱵᱚᱭᱦᱟ ᱠᱚ, ᱠᱩᱲᱤ ᱯᱷᱳᱱ ᱠᱟᱫᱮ ᱨᱮᱦᱚᱸ ᱮᱠᱫᱚᱢ ᱪᱮᱫ ᱢᱮᱱᱟ, ᱮᱱᱦᱚᱸ ᱵᱟᱭ ᱵᱟᱛᱟᱣ ᱫᱟ, ᱮᱱᱦᱚᱸ ᱧᱮᱞᱮᱫ ᱠᱚᱣᱟ, ᱟᱹᱰᱤ ᱢᱩᱥᱠᱤᱞᱮᱢ ᱠᱚᱜᱮ, ᱟᱹᱰᱤ ᱢᱩᱥᱠᱤᱞᱮᱢ ᱠᱚᱜᱮ᱾ ᱢᱟ ᱧᱮᱞ ᱢᱮ, ᱡᱷᱟᱞ ᱢᱩᱲᱤ ᱡᱚᱢ ᱠᱟᱛᱮ ᱦᱚᱸ ᱵᱟᱭ ᱵᱟᱛᱟᱣ ᱫᱟ ᱱᱩᱭ, ᱟᱹᱰᱤ ᱢᱩᱥᱠᱤᱞ᱾ ᱵᱩᱡᱷᱟᱹᱣ ᱫᱟ ᱥᱮ ᱵᱟᱭ ᱵᱩᱡᱷᱟᱹᱣ ᱫᱟ, ᱦᱟᱹᱴ ᱫᱟᱹᱲ ᱠᱮᱫ ᱠᱤᱱ ᱵᱚᱭᱦᱟ ᱠᱚ, ᱟᱹᱰᱤ ᱢᱩᱥᱠᱤᱞᱮᱢ ᱠᱚᱜᱮ᱾ ᱦᱳᱭ ᱵᱮ, ᱠᱩᱪᱤ ᱠᱚ ᱢᱚᱴᱨᱟ ᱟᱹᱜᱩ ᱠᱟᱫᱟ, ᱟᱹᱰᱤ ᱢᱩᱥᱠᱤᱞᱮᱢ ᱠᱚᱜᱮ, ᱟᱹᱰᱤ ᱛᱤᱱᱟᱹᱜ ᱥᱟᱺᱜᱤᱧ ᱠᱷᱚᱡ, ᱟᱹᱰᱤ ᱥᱟᱺᱜᱤᱧ ᱥᱟᱺᱜᱤᱧ ᱠᱷᱚᱡ ᱠᱚ ᱦᱮᱡ ᱠᱟᱱᱟ ᱵᱚᱭᱦᱟ ᱠᱚ᱾ ᱢᱚᱴᱨᱟ ᱟᱹᱜᱩ ᱛᱮ ᱦᱮᱡ ᱠᱟᱱᱟ, ᱧᱮᱞ ᱢᱮ, ᱢᱟᱱᱮ ᱜᱮᱸᱫᱽᱨᱮᱡ ᱵᱚᱞ ᱧᱮᱞ ᱞᱟᱹᱜᱤᱫ ᱛᱮ᱾ ᱟᱨᱮ ᱵᱟᱯ ᱨᱮ! ᱱᱚᱝᱠᱟᱱ ᱠᱤᱯᱟᱨ ᱥᱚᱸᱜᱮ ᱥᱮ ᱢᱤᱫᱴᱮᱱ ᱱᱚᱝᱠᱟᱱ ᱜᱳᱞᱠᱤᱯᱟᱨ ᱥᱚᱸᱜᱮ ᱧᱟᱯᱟᱢ ᱦᱚᱪᱚ ᱯᱮ, ᱴᱷᱤᱠ ᱜᱮᱭᱟ? ᱫᱮᱞᱟ ᱵᱚᱱ ᱧᱮᱞ, ᱟᱹᱰᱤ ᱠᱟᱡᱟᱠ, ᱟᱹᱰᱤ ᱠᱟᱡᱟᱠ ᱥᱟᱵ ᱫᱟ, ᱟᱹᱰᱤ ᱠᱟᱡᱟᱠ ᱥᱟᱵ ᱫᱟ, ᱫᱮᱞᱟ ᱵᱚᱱ ᱧᱮᱞ ᱠᱟᱜ ᱞᱟᱹᱜᱤᱫ᱾ ᱧᱮᱞ ᱯᱮ ᱵᱚᱭᱦᱟ ᱠᱚ, ᱱᱩᱭ ᱫᱚ ᱜᱚᱴᱟ ᱠᱚ ᱦᱟᱭᱟᱨ ᱵᱟᱲᱟᱭᱮᱭᱟ, ᱴᱷᱤᱠ ᱜᱮᱭᱟ? ᱜᱚᱴᱟ ᱠᱚ ᱦᱟᱭᱟᱨ ᱵᱟᱲᱟᱭᱟ ᱱᱩᱭ ᱫᱚ, ᱧᱮᱞ ᱴᱷᱤᱠ ᱠᱟᱭ ᱯᱮ᱾ ᱤᱧ ᱫᱚ ᱵᱟᱹᱧ ᱵᱟᱲᱟᱭᱟ, ᱦᱚᱲᱟᱜ ᱞᱟᱹᱭ ᱛᱤᱧ ᱵᱟᱲᱟᱭᱟ ᱵᱚᱭᱦᱟ ᱠᱚ, ᱜᱚᱴᱟ ᱠᱚ ᱦᱟᱭᱟᱨ ᱵᱟᱲᱟᱭᱟ, ᱱᱩᱭ ᱫᱚ ᱚᱠᱟᱨᱮᱱ ᱠᱟᱱᱟᱭ ᱵᱟᱹᱧ ᱵᱟᱲᱟᱭᱟ, ᱴᱷᱤᱠ ᱜᱮᱭᱟ? ᱢᱮᱱᱠᱷᱟᱱ ᱠᱚ ᱠᱷᱟᱹᱞᱤ ᱠᱚ ᱞᱟᱹᱭᱟᱹᱧ ᱠᱟᱱᱟ ᱵᱚᱞᱮ ᱠᱟᱡᱟᱠ ᱠᱚ ᱦᱟᱭᱟᱨ ᱵᱟᱲᱟᱭᱟ, ᱱᱩᱭ ᱫᱚ ᱠᱟᱡᱟᱠ ᱢᱤᱫᱴᱮᱡ ᱵᱚᱞ ᱦᱚᱸ ᱵᱟᱭ ᱢᱤᱥᱟ, ᱴᱷᱤᱠ ᱜᱮᱭᱟ? ᱟᱫᱚ ᱵᱚᱱ ᱧᱮᱞ ᱠᱟᱜ ᱞᱮᱜᱮ ᱢᱤᱥ ᱫᱟᱲᱮᱭᱟᱜ ᱠᱟᱱᱟ ᱥᱮ ᱵᱟᱭ ᱢᱤᱥ ᱫᱟ᱾ ᱴᱷᱤᱠ ᱜᱮᱭᱟ? ᱢᱟ ᱧᱮᱞ ᱛᱟᱵᱚᱱ ᱯᱮ, ᱦᱟᱹᱱᱤ ᱦᱚᱸᱭ ᱦᱩᱫᱤᱥ ᱫᱟ ᱵᱚᱞᱮ ᱪᱮᱫ ᱮᱢ ᱵᱩᱡᱷᱟᱹᱣ ᱠᱮᱫᱟ, ᱵᱚᱞᱮ ᱪᱮᱫ ᱮᱢ ᱵᱩᱡᱷᱟᱹᱣ ᱠᱮᱫᱟ, ᱟᱫᱚ ᱵᱟᱭ ᱵᱩᱡᱷᱟᱹᱣ ᱫᱟᱲᱮᱭᱟᱜ ᱠᱟᱱᱟ ᱥᱮ ᱵᱟᱭ ᱵᱩᱡᱷᱟᱹᱣ ᱫᱟᱲᱮᱭᱟᱜ ᱠᱟᱱᱟ ᱱᱩᱭ ᱦᱚᱸ, ᱴᱷᱤᱠ ᱜᱮᱭᱟ? ᱟᱫᱚ ᱵᱩᱡᱷᱟᱹᱣ ᱦᱚᱪᱚ ᱫᱟᱲᱮᱭᱟᱜ ᱠᱟᱱᱟ ᱥᱮ ᱵᱟᱭ ᱵᱩᱡᱷᱟᱹᱣ ᱦᱚᱪᱚ ᱫᱟᱲᱮᱭᱟᱜ ᱠᱟᱱᱟ, ᱪᱮᱞᱮ ᱵᱚᱱ ᱧᱮᱞᱮ ᱵᱚᱱ, ᱧᱮᱞᱮ ᱵᱚᱱ, ᱧᱮᱞᱮ ᱵᱚᱱ, ᱧᱮᱞᱮ ᱵᱚᱱ᱾ ᱥᱟᱵ ᱠᱮᱫᱟᱭ, ᱥᱟᱵ ᱠᱮᱫᱟᱭ, ᱥᱟᱵ ᱠᱮᱫᱟᱭ ᱥᱮ ᱵᱟᱭ ᱥᱟᱵ ᱞᱮᱫᱟ? ᱢᱟ ᱧᱮᱞ ᱯᱮ ᱵᱚᱭᱦᱟ ᱠᱚ, ᱱᱚᱜᱼᱚ ᱱᱚᱝᱠᱟ ᱟᱹᱰᱤ ᱵᱚᱞᱮ ᱤᱧ ᱫᱚ ᱮᱲᱮ ᱜᱤᱧ, ᱟᱹᱰᱤ ᱠᱚ ᱞᱟᱹᱭ ᱫᱤᱧᱟ, ᱱᱩᱠᱩ ᱱᱩᱠᱩ ᱠᱟᱱᱟ ᱠᱚ ᱵᱚᱭᱦᱟ ᱠᱚ, ᱢᱟ ᱧᱮᱞ ᱠᱚᱯᱮ, ᱟᱹᱰᱤ ᱵᱚᱫᱢᱟᱥ ᱜᱮᱭᱟ ᱠᱚ ᱱᱩᱠᱩ, ᱟᱹᱰᱤ ᱢᱩᱥᱠᱤᱞ ᱩᱱᱠᱩ ᱜᱮ, ᱦᱟᱹᱣ᱾ ᱱᱩᱠᱩ ᱱᱩᱠᱩ ᱠᱚ ᱞᱟᱹᱭ ᱫᱤᱧᱟ, ᱦᱟᱹᱣ᱾ ᱟᱹᱰᱤ ᱢᱩᱥᱠᱤᱞ ᱩᱱᱠᱩ ᱜᱮ, ᱮᱲᱮ ᱠᱟᱛᱷᱟ ᱠᱚ ᱜᱟᱞᱢᱟᱨᱟᱜ ᱠᱟᱱᱟ, ᱦᱟᱹᱣ, ᱦᱟᱹᱣ᱾ ᱟᱨ ᱜᱟᱛᱮ ᱠᱚ, ᱴᱷᱤᱠ ᱜᱮᱭᱟ, ᱟᱨ ᱴᱟᱺᱰᱤ ᱨᱮᱭᱟᱜ ᱢᱤᱫ ᱡᱷᱟᱞᱟᱠ ᱤᱧ ᱩᱫᱩᱜ ᱟᱯᱮᱭᱟ, ᱴᱷᱤᱠ ᱜᱮᱭᱟ᱾ ᱱᱤᱛᱚᱜ ᱫᱚᱵᱚᱱ ᱪᱟᱞᱟᱣ ᱞᱮᱱ ᱜᱮ ᱵᱟᱡᱟᱨ ᱥᱮᱫ, ᱴᱷᱤᱠ ᱜᱮᱭᱟ, ᱪᱮᱫ ᱞᱮᱠᱟ ᱵᱟᱡᱟᱨ ᱞᱟᱜᱟᱣ ᱠᱟᱱᱟ, ᱴᱷᱤᱠ ᱜᱮᱭᱟ᱾ ᱟᱨ ᱵᱷᱤᱰᱤᱭᱳ ᱨᱮ ᱞᱟᱥᱴ ᱦᱟᱹᱵᱤᱡ ᱛᱟᱦᱮᱱ ᱯᱮ, ᱱᱟᱥᱮ ᱦᱚᱸ ᱵᱷᱤᱰᱤᱭᱳ ᱟᱞᱚᱯᱮ ᱥᱠᱤᱯᱟ ᱵᱚᱭᱦᱟ ᱠᱚ, ᱟᱨ ᱠᱷᱟᱡ ᱛᱟᱭᱚᱢ ᱯᱮ ᱠᱟᱥᱛᱟᱜᱼᱟ᱾ ᱫᱮᱞᱟ ᱵᱚᱱ, ᱫᱮᱞᱟ ᱵᱚᱭᱦᱟ ᱠᱚ, ᱵᱟᱡᱟᱨ ᱥᱮᱫ, ᱱᱚᱜᱼᱚᱭ ᱵᱟᱡᱟᱨ ᱥᱮᱫ ᱤᱧ ᱢᱚᱦᱰᱟᱜ ᱠᱟᱱᱟ, ᱴᱷᱤᱠ ᱜᱮᱭᱟ᱾ ᱟᱨᱮ ᱵᱟᱯ ᱨᱮ, ᱱᱚᱣᱟ ᱫᱚ ᱪᱮᱫ ᱠᱟᱱᱟ? ᱯᱷᱩᱞᱟᱹᱲᱤ? ᱪᱮᱫ ᱠᱚ ᱢᱮᱛᱟᱜᱼᱟ? ᱟᱨᱮ ᱵᱟᱯ ᱨᱮ, ᱚᱱᱟ ᱯᱷᱩᱞᱟᱹᱲᱤ ᱠᱟᱱᱟ ᱵᱚᱭᱦᱟ, ᱯᱷᱩᱞᱟᱹᱲᱤ, ᱯᱷᱩᱞᱟᱹᱲᱤ᱾ ᱧᱮᱞ ᱛᱟᱵᱚᱱ ᱯᱮ᱾ ᱱᱚᱣᱟ ᱫᱚ ᱪᱮᱫ ᱠᱟᱱᱟ? ᱥᱩᱱᱩᱢ ᱯᱤᱴᱷᱟᱹ᱾ ᱥᱩᱱᱩᱢ ᱯᱤᱴᱷᱟᱹ, ᱟᱹᱰᱤ ᱢᱩᱥᱠᱤᱞ ᱚᱱᱠᱟ ᱜᱮ ᱡᱚᱡᱚᱢ ᱥᱟᱱᱟ ᱠᱟᱱᱟ ᱵᱚᱭᱦᱟ ᱠᱚ᱾ ᱟᱫᱚ ᱴᱷᱤᱠ ᱜᱮᱭᱟ, ᱦᱤᱡᱩᱜ ᱠᱟᱱᱟ ᱢᱤᱫ ᱜᱷᱟᱹᱲᱤᱡ ᱵᱟᱫ ᱨᱮ ᱦᱟᱛᱟᱣᱟ᱾ ᱦᱮᱸ᱾ ᱟᱨᱮ ᱵᱚᱭᱦᱟ ᱠᱚ, ᱱᱚᱣᱟ ᱫᱚ ᱪᱮᱫ ᱠᱟᱱᱟ? ᱠᱭᱟ ᱢᱟᱠᱟᱱ? ᱦᱳᱭ, ᱢᱟᱠᱟᱭ᱾ ᱟᱹᱰᱤ ᱡᱚᱱᱰᱨᱟ ᱠᱟᱱᱟ ᱵᱚᱭᱦᱟ, ᱡᱚᱱᱰᱨᱟ ᱟᱛᱟ, ᱡᱚᱱᱰᱨᱟ ᱟᱛᱟ, ᱦᱤᱡᱩᱜ ᱯᱮ, ᱡᱚᱢ ᱯᱮ᱾ ᱦᱳᱭ, ᱵᱟᱯ ᱨᱮ᱾ ᱟᱨᱮ ᱵᱟᱯ ᱨᱮ, ᱪᱚᱴᱯᱩᱴᱤ ᱦᱳ᱾ ᱱᱚᱣᱟ ᱫᱚ ᱮᱠᱮᱱ ᱠᱚᱲᱟ ᱠᱩᱲᱤ ᱠᱚ ᱞᱟᱹᱜᱤᱫ ᱠᱚ ᱟᱹᱜᱩ ᱠᱟᱫᱟ, ᱴᱷᱤᱠ ᱜᱮᱭᱟ, ᱦᱟᱲᱟᱢ ᱵᱩᱲᱦᱤ ᱫᱚ ᱵᱟᱝ᱾ ᱦᱟᱲᱟᱢ ᱵᱩᱲᱦᱤ ᱮᱢᱟ ᱠᱚ ᱠᱟᱱ ᱜᱮᱭᱟ ᱦᱳ? ᱦᱟᱲᱟᱢ ᱵᱩᱲᱦᱤ ᱮᱢᱟ ᱠᱚ ᱠᱟᱱ ᱜᱮᱭᱟ ᱥᱮ ᱵᱟᱝ? ᱦᱟᱲᱟᱢ ᱵᱩᱲᱦᱤ ᱮᱢᱟ ᱠᱚ ᱠᱟᱱ ᱜᱮᱭᱟ ᱱᱚᱣᱟ? ᱜᱤᱫᱟᱹᱨ ᱯᱤᱫᱟᱹᱨ ᱡᱚᱛᱚ, ᱟᱱᱞᱤᱢᱤᱴᱮᱰ᱾ ᱟᱱᱞᱤᱢᱤᱴᱮᱰ᱾ ᱴᱷᱤᱠ ᱜᱮᱭᱟ ᱵᱚᱭᱦᱟ ᱠᱚ, ᱱᱚᱣᱟ ᱫᱚ ᱠᱚᱭ ᱢᱟᱱᱟ ᱵᱚᱱᱟ, ᱴᱷᱤᱠ ᱜᱮᱭᱟ? ᱦᱟᱲᱟᱢ ᱵᱩᱲᱦᱤ ᱦᱚᱸᱯᱮ ᱦᱟᱛᱟᱣ ᱫᱟᱲᱮᱭᱟᱜᱼᱟ, ᱡᱩᱣᱟᱹᱱ ᱠᱚᱲᱟ ᱠᱩᱲᱤ ᱦᱚᱸᱯᱮ ᱦᱟᱛᱟᱣ ᱫᱟᱲᱮᱭᱟᱜᱼᱟ, ᱜᱤᱫᱽᱨᱟᱹ ᱯᱤᱫᱽᱨᱟᱹ ᱦᱚᱸᱯᱮ ᱦᱟᱛᱟᱣ ᱫᱟᱲᱮᱭᱟᱜᱼᱟ, ᱴᱷᱤᱠ ᱜᱮᱭᱟ? ᱠᱚᱭ ᱢᱟᱱᱟ ᱵᱚᱱᱟ, ᱡᱚᱛᱚ ᱦᱚᱲ ᱯᱮ ᱦᱟᱛᱟᱣ ᱫᱟᱲᱮᱭᱟᱜᱼᱟ᱾ ᱟᱱᱞᱤᱢᱤᱴᱮᱰ, ᱟᱱᱞᱤᱢᱤᱴᱮᱰ᱾ ᱟᱨᱮ ᱵᱟᱯ ᱨᱮ, ᱱᱚᱰᱮ ᱫᱚ ᱪᱮᱫ ᱦᱳ? ᱰᱷᱩᱠᱤ? ᱟᱨᱮ ᱵᱟᱯ ᱨᱮ, ᱰᱷᱩᱠᱤ, ᱰᱷᱩᱠᱤ ᱛᱤᱱᱟᱹᱜ ᱠᱟᱛᱮ? 5 ᱨᱩᱯᱤᱭᱟ᱾ 5 ᱨᱩᱯᱤᱭᱟ᱾ ᱟᱨᱮ ᱵᱟᱯ ᱨᱮ, ᱰᱷᱩᱠᱤ ᱦᱳ᱾ ᱵᱚᱞ ᱜᱟᱛᱮ ᱯᱷᱟᱭᱱᱟᱞ ᱦᱩᱭᱱᱟ, ᱵᱟᱠᱚ ᱠᱚ ᱥᱟᱱᱟᱢ ᱦᱚᱲ ᱱᱤᱛᱚᱜ ᱠᱚ ᱦᱤᱡᱩᱜᱼᱟ ᱱᱚᱛᱮ, ᱴᱷᱤᱠ ᱜᱮᱭᱟ? ᱩᱥᱟᱹᱨᱟ ᱩᱥᱟᱹᱨᱟ ᱦᱟᱺᱰᱤ ᱧᱩ ᱠᱟᱜ ᱞᱟᱹᱜᱤᱫ, ᱟᱨ ᱵᱟᱠᱷᱟᱡ ᱫᱚᱠᱚ ᱧᱩ ᱪᱟᱵᱟᱭᱟ᱾ ᱪᱟᱠᱷᱱᱟ ᱦᱚᱸᱠᱚ ᱡᱚᱢ ᱪᱟᱵᱟᱭᱟ᱾ ᱫᱟᱹᱲ ᱫᱟᱹᱲ ᱤᱫᱤ ᱠᱟᱜ ᱞᱟᱹᱜᱤᱫ ᱯᱟᱥ ᱨᱮ ᱧᱟᱢᱚᱜ ᱠᱟᱱᱟ, ᱩᱥᱟᱹᱨᱟ ᱧᱩ ᱜᱚᱫ ᱠᱟᱜ ᱞᱟᱹᱜᱤᱫ ᱰᱷᱮᱨ ᱧᱚᱜ᱾ ᱟᱨ ᱵᱟᱝ ᱯᱟᱲᱟᱣ ᱵᱚᱭᱦᱟ ᱠᱚ, ᱧᱮᱞ ᱠᱚ ᱛᱟᱵᱚᱱ, ᱧᱮᱞ ᱠᱚᱣᱟ ᱯᱮ ᱥᱮ ᱛᱤᱱᱟᱹᱜ ᱵᱷᱤᱲ᱾ ᱢᱤᱫᱴᱮᱡ ᱠᱚᱲᱟᱧ ᱧᱟᱢ ᱠᱟᱫᱮᱭᱟ ᱵᱚᱭᱦᱟ ᱠᱚ, ᱴᱷᱤᱠ ᱜᱮᱭᱟ? ᱱᱩᱭ ᱫᱚ ᱚᱠᱟᱨᱮᱱ ᱠᱟᱱᱟᱭ ᱵᱟᱹᱧ ᱵᱟᱲᱟᱭᱟ, ᱴᱷᱤᱠ ᱜᱮᱭᱟ? ᱢᱮᱱᱠᱷᱟᱱ ᱱᱩᱭ ᱫᱚ ᱤᱧ ᱫᱚ ᱧᱮᱞ ᱴᱷᱤᱠᱤᱧ ᱠᱟᱱᱟ ᱟᱨ ᱟᱡ ᱦᱚᱸᱧ ᱧᱮᱞ ᱴᱷᱤᱠ ᱠᱟᱫᱮᱭᱟ, ᱱᱤᱛᱚᱜ ᱧᱮᱞ ᱴᱷᱤᱠ ᱠᱟᱱᱟ᱾ ᱟᱨᱮ ᱵᱟᱯ ᱨᱮ, ᱪᱮᱫ ᱛᱟᱢ ᱧᱩᱛᱩᱢ ᱵᱟᱹᱵᱩ? ᱪᱤᱞᱤ? ᱥᱤᱢᱟᱱᱛᱨᱟ᱾ ᱥᱤᱢᱟᱱᱛᱨᱟ ᱪᱤᱞᱤ? ᱟᱨᱮ ᱵᱟᱯ ᱨᱮ, ᱥᱤᱢᱟᱱᱛᱨᱟ ᱦᱮᱢᱵᱨᱚᱢ᱾ ᱟᱹᱰᱤ ᱦᱤᱨᱳ ᱠᱚᱲᱟ ᱵᱚᱭᱦᱟ ᱠᱚ, ᱟᱹᱰᱤ ᱵᱟᱯ ᱨᱮ, ᱟᱹᱰᱤ ᱢᱚᱡᱽ, ᱟᱹᱰᱤ ᱱᱟᱯᱟᱭ᱾ ᱛᱤᱱᱟᱹᱜ ᱨᱮᱢ ᱯᱟᱲᱦᱟᱜ ᱠᱟᱱᱟ? 1 ᱠᱞᱟᱥ ᱨᱮ ᱯᱟᱲᱦᱟᱜ ᱠᱟᱱᱟ᱾ ᱟᱨ ᱱᱩᱠᱩ ᱛᱟᱭ ᱜᱟᱛᱮ ᱠᱚᱲᱟ ᱠᱚ᱾ ᱟᱨ ᱚᱠᱚᱭ ᱛᱟᱭ ᱠᱟᱱᱟ? ᱯᱚᱸᱰᱟ, ᱠᱩᱲᱤ ᱠᱚᱲᱟ ᱯᱚᱸᱰᱟ᱾ ᱟᱨᱮ ᱵᱟᱯ ᱨᱮ, ᱱᱩᱭ ᱯᱚᱸᱰᱟ᱾ ᱟᱨ ᱚᱠᱚᱭ ᱛᱟᱭ ᱤᱭᱟᱹ? ᱟᱥᱚᱠ᱾ ᱟᱨᱮ ᱥᱟᱞᱟ, ᱱᱩᱠᱩ ᱟᱥᱚᱠ ᱯᱚᱸᱰᱟ᱾ ᱟᱨ ᱜᱟᱛᱮ ᱠᱚ ᱟᱨ ᱵᱚᱭᱦᱟ ᱠᱚ, ᱟᱥᱚᱠ ᱯᱚᱸᱰᱟ ᱧᱟᱢ ᱠᱟᱜ ᱠᱤᱱᱟ ᱱᱚᱣᱟ ᱦᱟᱹᱛᱤᱢᱟᱨᱟ ᱟᱹᱛᱩ ᱨᱮ, ᱴᱷᱤᱠ ᱜᱮᱭᱟ? ᱫᱮᱞᱟ ᱵᱚᱱ ᱟᱥᱚᱠ ᱯᱚᱸᱰᱟ ᱵᱚᱱ ᱧᱮᱞ ᱞᱮᱠᱤᱱ ᱜᱮ᱾ ᱱᱩᱠᱤᱱ, ᱱᱩᱠᱤᱱ᱾ ᱟᱨᱮ ᱥᱟᱞᱟ, ᱱᱩᱠᱤᱱ ᱭᱟ ᱟᱥᱚᱠ ᱯᱚᱸᱰᱟ ᱭᱟ᱾ ᱱᱩᱭ ᱫᱚ ᱟᱥᱚᱠ᱾ ᱱᱩᱭ ᱠᱟᱱᱟ ᱯᱚᱸᱰᱟ, ᱱᱩᱭ ᱠᱟᱱᱟ ᱟᱥᱚᱠ᱾ ᱟᱨᱮ ᱥᱟᱞᱟᱭᱟ᱾ ᱴᱷᱤᱠ ᱜᱮᱭᱟ ᱵᱚᱭᱦᱟ ᱠᱚ, ᱡᱟᱦᱟᱸᱭ ᱡᱩᱫᱤ ᱟᱥᱚᱠ ᱟᱨ ᱯᱚᱸᱰᱟ ᱵᱟᱯᱮ ᱧᱟᱯᱟᱢ ᱫᱟᱲᱮᱭᱟᱜ ᱠᱟᱱᱟ, ᱵᱟᱯᱮ ᱧᱟᱯᱟᱢ ᱫᱟᱲᱮᱭᱟᱠᱚ ᱠᱟᱱᱟ, ᱴᱷᱤᱠ ᱜᱮᱭᱟ, ᱤᱧ ᱯᱮ ᱠᱚᱱᱴᱟᱠᱴ ᱤᱧᱟ ᱟᱨ ᱧᱟᱯᱟᱢ ᱦᱚᱪᱚ ᱯᱮᱭᱟ᱾ ᱥᱮ ᱵᱟᱝ? ᱴᱷᱤᱠ ᱜᱮᱭᱟ ᱛᱚ? ᱟᱥᱚᱠ ᱯᱚᱸᱰᱟ᱾ ᱳ, ᱟᱥᱚᱠ ᱯᱚᱸᱰᱟ, ᱟᱥᱚᱠ ᱯᱚᱸᱰᱟ, ᱟᱥᱚᱠ ᱯᱚᱸᱰᱟ᱾ ᱴᱷᱤᱠ ᱜᱮᱭᱟ ᱵᱚᱱ, ᱫᱮᱞᱟ ᱵᱚᱱ ᱧᱟᱯᱟᱢ ᱦᱚᱪᱚ ᱠᱮᱫ ᱯᱮᱭᱟᱹᱧ᱾ ᱠᱟᱱ ᱛᱟᱦᱮᱱᱟ ᱵᱚᱭᱦᱟ ᱠᱚ, ᱟᱫᱚ ᱱᱤᱛᱚᱜ ᱜᱮ ᱧᱟᱢ ᱟᱹᱜᱩ ᱠᱟᱫᱮᱭᱟ, ᱴᱷᱤᱠ ᱜᱮᱭᱟ᱾ ᱵᱟᱭ ᱛᱟᱦᱮᱸ ᱠᱟᱱᱟ᱾ ᱟᱫᱚ ᱟᱫ ᱠᱟᱱ ᱛᱟᱦᱮᱱᱟᱭ, ᱧᱟᱢ ᱟᱹᱜᱩ ᱠᱟᱫᱮᱭᱟ ᱱᱤᱛᱚᱜ ᱜᱮ᱾ ᱟᱨ ᱱᱩᱭ ᱛᱟᱞᱮ ᱢᱤᱫᱴᱮᱡ ᱫᱟᱫᱟ, ᱟᱨ ᱱᱩᱭ ᱫᱚ ᱛᱟᱦᱮᱸ ᱠᱟᱱᱟ ᱞᱟᱭᱤᱱᱥ ᱢᱮᱱ, ᱵᱟᱝ? ᱴᱷᱤᱠ ᱜᱮᱭᱟ, ᱟᱹᱰᱤ ᱵᱮᱥᱛᱚ ᱜᱮ ᱛᱟᱦᱮᱸ ᱠᱟᱱᱟ, ᱟᱫᱚ ᱚᱱᱟᱛᱮ ᱫᱟᱠᱟ ᱠᱚ ᱨᱮᱸᱜᱮᱡ ᱠᱟᱫᱮᱭᱟ, ᱟᱫᱚ ᱟᱹᱜᱩᱣᱟᱭ ᱦᱩᱭᱩᱜᱼᱟ ᱛᱷᱚᱲᱟ ᱜᱟᱱ, ᱴᱷᱤᱠ ᱜᱮᱭᱟ᱾ ᱱᱤᱛᱚᱜ ᱟᱹᱱᱤᱡ ᱪᱚᱥᱢᱟᱭ ᱞᱟᱜᱟᱣ ᱠᱟᱫᱟ ᱵᱚᱭᱦᱟ ᱠᱚ, ᱴᱷᱤᱠ ᱜᱮᱭᱟ, ᱱᱤᱛᱚᱜ ᱟᱹᱱᱤᱡ ᱪᱚᱥᱢᱟᱭ ᱞᱟᱜᱟᱣ ᱠᱟᱫᱟ, ᱥᱟᱨᱟ ᱫᱤᱱ ᱨᱮ ᱱᱤᱛᱚᱜ ᱟᱹᱱᱤᱡ ᱪᱚᱥᱢᱟᱭ ᱞᱟᱜᱟᱣ ᱠᱟᱫᱟ᱾ ᱦᱮᱸ ᱭᱟᱨ, ᱤᱧ ᱫᱚ ᱨᱟᱸᱰ ᱜᱮ᱾